ᱢᱟᱥᱮ ᱠᱩᱰᱟᱹᱢ ᱠᱩᱰᱟᱹᱢ ᱛᱮ ᱫᱤᱱᱟᱹᱢ ᱜᱮ ᱢᱤᱞᱣᱟᱹᱧ ᱡᱟᱯᱟᱜ ᱵᱟᱲᱟ᱾ ᱟᱯᱮ ᱠᱩᱰᱟᱹᱢ ᱠᱩᱰᱟᱹᱢ ᱛᱮ ᱫᱤᱱᱟᱹᱢ ᱜᱮ ᱢᱤᱞᱣᱟᱹᱧ ᱡᱟᱯᱟᱜ ᱵᱟᱲᱟ᱾ ᱥᱳ ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱯᱮ, ᱟᱹᱰᱤ ᱛᱮᱫ ᱨᱳᱢᱟᱱᱥ ᱠᱟᱛᱮ ᱵᱤᱱᱟᱹ ᱥᱮᱨᱮᱧ ᱠᱟᱱᱟ ᱭᱟᱨ, ᱠᱚᱢᱮᱱᱴ ᱠᱮ ᱥᱟᱛ, ᱴᱷᱤᱠ ᱜᱮᱭᱟ᱾ ᱳᱠᱮ, ᱛᱚ ᱱᱤᱭᱟᱹ ᱵᱷᱤᱰᱤᱭᱳ ᱨᱮ ᱡᱟᱦᱟᱸ ᱦᱤᱨᱳ ᱞᱮᱠᱟᱛᱮ ᱦᱮᱱᱟᱜ ᱠᱤᱱᱟ, ᱩᱱᱠᱤᱱ ᱫᱚ ᱠᱟᱱᱟ ᱠᱤᱱ ᱢᱤᱞᱚᱱ ᱦᱟᱸᱥᱫᱟ ᱮᱱᱰ ᱥᱟᱵᱤᱛᱨᱤ ᱫᱤ, ᱳᱠᱮ᱾ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱰᱟᱭᱨᱮᱠᱥᱚᱱ ᱚᱱᱠᱟ ᱥᱮ ᱚᱱᱠᱟ ᱦᱮᱞᱯ, ᱩᱱᱤ ᱫᱚ ᱠᱟᱱ ᱛᱟᱵᱚᱱᱟ ᱚᱵᱤᱱᱟᱥ ᱢᱩᱨᱢᱩ᱾ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱯᱟᱭᱥᱟ ᱠᱷᱚᱨᱪᱟ ᱥᱚᱵᱥᱮ ᱵᱟᱲᱤ ᱥᱮ ᱵᱟᱲᱤ ᱵᱟᱛ, ᱩᱱᱤ ᱫᱚ ᱠᱟᱱ ᱛᱟᱵᱚᱱᱟᱭ ᱢᱮᱦᱮᱱᱛᱟ ᱥᱚᱨᱮᱱ᱾ ᱱᱩᱭ ᱱᱤᱭᱟᱹ ᱵᱷᱤᱰᱤᱭᱳ ᱨᱮ ᱡᱚᱛᱚ ᱯᱟᱭᱥᱟ ᱠᱷᱚᱨᱪᱟ ᱠᱟᱱᱟ, ᱯᱩᱨᱟᱹ ᱯᱟᱭᱥᱟ ᱱᱩᱭ ᱜᱮ ᱠᱷᱚᱨᱪᱟ ᱠᱟᱫᱟ, ᱳᱠᱮ᱾ ᱟᱨ ᱜᱟᱛᱮ ᱠᱚ, ᱡᱟᱦᱟᱸᱭ ᱥᱮᱨᱮᱧ ᱠᱟᱫᱟ ᱩᱱᱠᱤᱱ ᱫᱚ ᱠᱟᱱᱟ ᱠᱤᱱ ᱢᱮᱦᱮᱱᱛᱟ ᱥᱚᱨᱮᱱ ᱟᱨ ᱱᱚᱢᱤᱛᱟ ᱠᱤᱥᱠᱩ, ᱳᱠᱮ᱾ ᱥᱳ ᱛᱚ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱡᱟᱹᱱᱤᱡ ᱚᱞ ᱠᱟᱜ ᱛᱟᱵᱚᱱ ᱞᱤᱨᱤᱠᱥ, ᱩᱱᱤ ᱠᱟᱱ ᱛᱟᱵᱚᱱᱟ ᱢᱮᱦᱮᱱᱛᱟ ᱥᱚᱨᱮᱱ᱾ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱮ ᱥᱟᱛ ᱵᱟᱱᱟᱢ ᱠᱟᱜ ᱛᱮ ᱯᱩᱨᱟᱹ ᱵᱟᱲᱤᱭᱟ ᱢᱤᱭᱩᱡᱤᱠ ᱠᱮ ᱥᱟᱛ ᱥᱟᱯᱲᱟᱣ ᱠᱟᱜ ᱛᱮ, ᱩᱱᱤ ᱠᱟᱱ ᱛᱟᱵᱚᱱᱟ ᱰᱤᱡᱮ ᱚᱵᱤᱱᱟᱥ, ᱰᱤᱡᱮ ᱚᱵᱤᱱᱟᱥ᱾ ᱧᱩᱛ ᱮᱱᱟ ᱧᱤᱫᱟᱹᱭᱮᱱᱟ, ᱥᱤᱞᱯᱤᱧ ᱰᱷᱟᱠᱟᱲ ᱰᱷᱟᱠᱟᱲ ᱱᱟᱞᱚᱢ, ᱥᱤᱞᱯᱤᱧ ᱰᱷᱟᱠᱟᱲ ᱰᱷᱟᱠᱟᱲ ᱱᱟᱞᱚᱢ ᱰᱷᱮᱠᱟ᱾ ᱞᱟ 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 ᱞᱟ᱾ ᱟᱦᱟ, ᱟᱦᱟ, ᱦᱟ᱾ ᱫᱤᱣᱟᱱᱟ ᱫᱤᱣᱟᱱᱟ ᱤᱧᱟᱹᱜ ᱫᱤᱞ, ᱮ ᱥᱟᱱᱟᱢ ᱟᱢᱟᱜ ᱤᱥᱠ ᱨᱮ᱾ ᱫᱤᱣᱟᱱᱟ ᱫᱤᱣᱟᱱᱟ ᱤᱧᱟᱹᱜ ᱫᱤᱞ, ᱮ ᱥᱟᱱᱟᱢ ᱟᱢᱟᱜ ᱤᱥᱠ ᱨᱮ᱾ ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱟᱹᱰᱤ ᱨᱳᱢᱟᱱᱥ ᱜᱮ ᱵᱟᱱᱟᱭ ᱥᱮᱨᱮᱧ ᱠᱮᱫᱟ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱦᱤᱨᱳ ᱞᱮᱠᱟ ᱩᱱᱠᱤᱱ ᱫᱚ ᱠᱤᱱ ᱪᱟᱱᱫᱨᱤ ᱦᱟᱸᱥᱫᱟ ᱟᱨ ᱢᱟᱨᱡᱤᱱᱟ᱾ ᱳᱠᱮ, ᱥᱳ ᱛᱚ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱥᱮᱨᱮᱧ ᱠᱮᱫᱟ ᱩᱱᱤ ᱠᱟᱱᱟ ᱡᱟᱭᱛᱟᱱ ᱢᱩᱨᱢᱩ᱾ ᱟᱨ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱥᱮᱨᱮᱧ ᱡᱟᱹᱱᱤᱡ ᱞᱤᱨᱤᱠᱥ ᱚᱞ ᱠᱟᱫᱟ ᱩᱱᱤ ᱠᱟᱱ ᱛᱟᱵᱚᱱᱟ ᱴᱩᱰᱩ ᱰᱮᱵᱟᱨᱟᱡᱽ᱾ ᱳᱠᱮ, ᱥᱳ ᱛᱚ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ, ᱥᱮᱨᱮᱧ ᱠᱮ ᱥᱟᱛᱷ ᱥᱟᱛᱷ ᱵᱟᱱᱟᱢ ᱠᱟᱜ ᱠᱚ ᱟᱹᱰᱤ ᱟᱹᱰᱤ ᱵᱟᱲᱤᱭᱟ, ᱩᱱᱤ ᱫᱚ ᱠᱟᱱ ᱛᱟᱵᱚᱱᱟ ᱡᱟᱛᱟᱱ ᱢᱩᱨᱢᱩ ᱥᱴᱩᱰᱤᱭᱳ᱾ ᱳᱠᱮ, ᱟᱨ ᱱᱤᱭᱟᱹ ᱵᱷᱤᱰᱤᱭᱳ ᱱᱤᱝᱠᱟᱹ ᱥᱮ ᱚᱱᱠᱟ ᱦᱤᱞᱟᱹᱜ ᱚᱱᱠᱟ ᱥᱮ ᱚᱱᱠᱟ ᱯᱩᱨᱟᱹ ᱥᱤᱱ ᱭᱟᱱᱤ ᱮᱠᱴᱤᱝ ᱦᱩᱭ ᱠᱟᱱ ᱛᱟᱠᱚ, ᱩᱱᱤ ᱠᱟᱱ ᱛᱟᱵᱚᱱᱟ ᱰᱟᱭᱨᱮᱠᱴᱚᱨ ᱠᱟᱱ ᱛᱟᱵᱚᱱᱟ ᱵᱟᱯᱚᱱ ᱢᱩᱨᱢᱩ, ᱭᱟᱱᱤ ᱩᱱᱤ ᱜᱮ ᱞᱟᱹᱭ ᱪᱤᱠᱟᱹ ᱵᱟᱯᱚᱱ ᱢᱩᱨᱢᱩ ᱰᱟᱭᱨᱮᱠᱴᱚᱨ᱾ ᱳᱠᱮ, ᱥᱳ ᱛᱚ ᱱᱤᱭᱟᱹ ᱵᱷᱤᱰᱤᱭᱳ ᱨᱮ ᱡᱟᱦᱟᱸ ᱯᱚᱭᱥᱟ ᱠᱷᱚᱨᱪᱟ ᱠᱟᱫᱟ ᱯᱩᱨᱟᱹ ᱡᱚᱵᱮ ᱯᱚᱭᱥᱟ ᱠᱷᱚᱨᱪᱟ ᱠᱟᱱᱟ, ᱛᱚ ᱩᱱᱤ ᱫᱚ ᱡᱟᱦᱟᱸᱭ ᱯᱚᱭᱥᱟ ᱠᱷᱚᱨᱪᱟ ᱠᱟᱫᱟ ᱩᱱᱤ ᱫᱚ ᱠᱟᱱ ᱛᱟᱵᱚᱱᱟ ᱵᱤᱨ ᱥᱟᱨᱡᱚᱢ ᱢᱤᱭᱩᱡᱤᱠ ᱚᱯᱷᱤᱥᱤᱭᱟᱞ, ᱭᱟᱱᱤ ᱢᱤᱫᱴᱮᱡ ᱭᱩᱴᱩᱵ ᱪᱮᱱᱮᱞ ᱠᱟᱱᱟ᱾ ᱥᱳ ᱛᱚ ᱱᱤᱭᱟᱹ ᱠᱚ ᱨᱮᱱᱟᱜ ᱯᱷᱩᱞ ᱵᱷᱤᱰᱤᱭᱳ ᱧᱮᱞ ᱥᱟᱱᱟ ᱠᱟᱛᱮ ᱠᱚ ᱦᱚᱸᱜᱼᱚᱭ ᱱᱤᱭᱟᱹ ᱪᱮᱱᱮᱞ ᱨᱮ ᱪᱟᱞᱟᱣ ᱠᱟᱛᱮ ᱪᱮᱱᱮᱞ ᱥᱟᱵᱥᱠᱨᱟᱭᱤᱵ ᱠᱟᱛᱮ ᱵᱤᱞᱠᱩᱞ ᱯᱷᱨᱤ ᱵᱷᱤᱰᱤᱭᱳ ᱯᱮ ᱧᱮᱞᱟ, ᱠᱳᱭ ᱯᱚᱭᱥᱟ ᱵᱟᱝ᱾ ᱜᱟᱛᱮ ᱠᱚ ᱵᱷᱤᱰᱤᱭᱳ ᱢᱚᱡᱽ ᱛᱮ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱵᱮᱞᱟ ᱵᱷᱤᱰᱤᱭᱳ ᱧᱮᱞ ᱥᱟᱱᱟ ᱠᱟᱛᱮ ᱠᱚ ᱥᱟᱵᱥᱠᱨᱟᱭᱤᱵ ᱯᱮ, ᱵᱚᱦᱩᱛ ᱟᱥᱟᱱ ᱥᱟᱱ ᱢᱮᱱᱟᱜᱼᱟ ᱭᱟᱨ᱾ ᱵᱚᱸᱜᱟ ᱠᱩᱲᱤ ᱨᱩᱯ ᱟᱢᱟᱜ ᱥᱟᱹᱨᱩ ᱥᱟᱠᱟᱢ ᱦᱚᱲᱢᱚ, ᱟᱢ ᱨᱮᱧ ᱞᱮᱸᱡᱮᱫ ᱮᱱᱟ ᱨᱩᱯ ᱟᱢᱟᱜ ᱧᱮᱞᱛᱮ᱾ ᱵᱚᱸᱜᱟ ᱠᱩᱲᱤ ᱨᱩᱯ ᱟᱢᱟᱜ ᱥᱟᱹᱨᱩ ᱥᱟᱠᱟᱢ ᱦᱚᱲᱢᱚ, ᱟᱢ ᱨᱮᱧ ᱞᱮᱸᱡᱮᱫ ᱮᱱᱟ ᱨᱩᱯ ᱟᱢᱟᱜ ᱧᱮᱞᱛᱮ᱾ ᱫᱤᱣᱟᱱᱟ ᱫᱤᱣᱟᱱᱟ ᱤᱧᱟᱹᱜ ᱫᱤᱞ, ᱮ ᱥᱟᱱᱟᱢ ᱟᱢᱟᱜ ᱤᱥᱠ ᱨᱮ᱾ ᱫᱤᱣᱟᱱᱟ ᱫᱤᱣᱟᱱᱟ ᱤᱧᱟᱹᱜ ᱫᱤᱞ, ᱮ ᱥᱟᱱᱟᱢ ᱟᱢᱟᱜ